ᱠᱷᱚᱱ ᱢᱟᱝ ᱫᱟᱞᱤᱧ ᱠᱤ ᱥᱟᱨᱱᱟ ᱠᱳᱰ ᱟᱞᱮ ᱮᱢ ᱧᱟᱢᱚᱜ ᱪᱟᱦᱮ᱾ ᱮᱢ ᱠᱟᱜ ᱞᱮᱭᱟ ᱥᱚᱨᱠᱟᱨ, ᱚᱱᱟ ᱠᱷᱟᱹᱛᱤᱨ ᱛᱮ, ᱢᱚᱛᱞᱚᱵ, ᱩᱱᱤ ᱞᱮ ᱵᱟᱛᱟᱣ ᱦᱚᱪᱚᱭᱟ, ᱚᱱᱟ ᱠᱷᱟᱹᱛᱤᱨ ᱛᱮ ᱨᱳᱰ ᱨᱮᱞᱮ ᱟᱬᱜᱚ᱾ जैसे धर्म कोड नहीं मिलने के कारण मेरे आदिवासी लोग बहुत सारे मुस्लिम बन जाते हैं, हिंदू बन जाते हैं, ईसाई बन जाते हैं और इसके वजह से हम लोग धीरे धीरे घटते जा रहे हैं। तो हम लोग को अगर धर्म कोड मिल जाती है तो हम लोग लोग को बंद करने का मकसद यही है कि हम आदिवासी 15 करोड़ जनसंख्या में है, लेकिन हम लोगों को अभी तक जो धार्मिक आज़ादी हम लोग को नहीं मिला है, जो धर्म कोड, सरना धर्म कोड का बात है, तो हम लोग का मांग है कि हम आदिवासियों को सरना धर्म कोड मिले और हम लोग भी बाकी जैसे जो भी धर्म के हैं, बाकी जैसे भी हिंदू, मुस्लिम, सिख, ईसाई हैं, उन लोग को अपना धार्मिक मान्यता मिल चुका है, उस तरह हम आदिवासियों को भी अपना धार्मिक मान्यता मिले। और हम लोग का मेन मांग है कि हम आदिवासियों को जल्द से जल्द सरना धर्म कोड, कोलम कोड मिल जाए। अगर नहीं मिलेगा तो क्या करेंगे? अगर हम लोग को नहीं मिलता है तो हम लोग के जो आदिवासी सेंगेल अभियान के राष्ट्रीय अध्यक्ष सालखन मुर्मू जो हैं, वो हम लोग का जो दिशा निर्देश जैसे देंगे वैसे हम लोग करेंगे। अगर हम लोग को नहीं मिलता है तो फिर से और बड़ा आंदोलन करेंगे, रेल रोड चक्का जाम करेंगे और भी बहुत सारा हम लोग योजना बनाएंगे कि कैसे कैसे क्या करना है। लेकिन जब तक हम लोग को अपना पहचान नहीं मिलता है तो हम लोग लड़ते रहेंगे। मेरा नाम जयराम सोरेन है, बोकारो जोनल संयोजक। ᱡᱚᱦᱟᱨ ᱜᱮ ᱥᱟᱱᱟᱢ ᱠᱚ, ᱟᱯᱮ ᱠᱚ ᱤᱧᱟᱹᱜ ᱪᱮᱱᱮᱞ ᱨᱮ ᱥᱟᱹᱜᱩᱱ ᱟᱛᱟᱝ ᱫᱟᱨᱟᱢᱮᱫ ᱯᱮ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱡᱟᱦᱟᱸ ᱱᱤᱛᱚᱜ ᱤᱧ ᱢᱤᱱᱟᱹᱧᱟ ᱡᱷᱟᱲᱠᱷᱚᱸᱰ ᱨᱟᱡᱽ ᱨᱮᱱᱟᱜ ᱨᱟᱢᱜᱚᱲ ᱡᱤᱞᱟ, ᱡᱟᱦᱟᱸ ᱜᱳᱞᱟ ᱯᱨᱚᱠᱷᱚᱸᱰ, ᱟᱨ ᱱᱚᱣᱟ ᱜᱳᱞᱟ ᱫᱚ ᱥᱤᱵᱩ ᱥᱚᱨᱮᱱ ᱨᱮᱱ ᱯᱷᱮᱢᱤᱞᱤ ᱰᱟᱠ ᱵᱟᱝᱞᱟ ᱫᱚ ᱵᱮᱱᱟᱣ ᱞᱮᱫᱟᱭ᱾ ᱛᱚ ᱱᱤᱛᱚᱜ ᱱᱚᱰᱮ ᱜᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱱᱚᱰᱮ ᱠᱚ ᱦᱮᱡ ᱥᱮᱴᱮᱨ ᱟᱠᱟᱱᱟ᱾ ᱛᱚ ᱱᱩᱠᱩ ᱵᱚᱱ ᱜᱟᱞᱢᱟᱨᱟᱣ ᱟᱠᱚᱣᱟ ᱠᱤ ᱱᱩᱠᱩ ᱠᱚ ᱛᱤᱱ ᱠᱚ ᱡᱟᱢ ᱞᱮᱫᱟ ᱜᱳᱞᱟ ᱰᱤᱵᱤᱥᱤ ᱪᱚᱠ ᱨᱮ, ᱡᱟᱦᱟᱸ ᱥᱠᱨᱤᱱ ᱨᱮᱯᱮ ᱧᱮᱞ ᱫᱟᱲᱮᱭᱟᱜ ᱠᱟᱱᱟ᱾ ᱛᱚ ᱱᱚᱣᱟ ᱠᱚᱵᱚ ᱠᱩᱞᱤᱭᱮᱭᱟ ᱠᱤ ᱱᱩᱠᱤᱱ ᱪᱮᱫ ᱵᱟᱠᱷᱨᱟ ᱛᱮᱠᱚ ᱡᱟᱢ ᱞᱮᱫᱟ᱾ ᱛᱚ ᱤᱧ ᱥᱟᱶᱛᱮ ᱢᱮᱱᱟᱭᱟ ᱱᱩᱭ ᱟᱭᱥᱮᱠ ᱥᱴᱩᱰᱮᱱᱴ ᱵᱚᱵᱤᱛᱟ ᱦᱮᱢᱵᱨᱚᱢ᱾ ᱛᱚ ᱱᱩᱠᱤᱱ ᱵᱚ ᱠᱩᱞᱤ ᱠᱤᱱᱟ᱾ ᱢᱟᱨᱟᱝ ᱛᱚ ᱡᱚᱦᱟᱨ ᱜᱮ᱾ ᱡᱚᱦᱟᱨ᱾ ᱟᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱟᱵᱤᱛᱟ ᱦᱮᱢᱵᱨᱚᱢ, ᱟᱹᱛᱩ ᱚᱲᱟᱜ ᱠᱟᱨᱢᱟᱡᱚᱨᱟ, ᱜᱳᱞᱟ ᱯᱨᱚᱠᱷᱚᱸᱰ, ᱨᱟᱢᱜᱚᱲ ᱡᱤᱞᱟ᱾ ᱟᱪᱪᱷᱟ, ᱟᱵᱤᱱ ᱟᱭᱥᱮᱠ ᱛᱮᱵᱤᱱ ᱯᱟᱲᱦᱟᱣ ᱟᱠᱟᱱ ᱜᱮᱭᱟ ᱛᱚ? ᱦᱳᱭ, ᱢᱮᱴᱨᱤᱠ ᱞᱤᱧ ᱮᱢ ᱠᱟᱫᱟ᱾ ᱟᱪᱪᱷᱟ, ᱟᱨ ᱟᱯᱮ ᱛᱮᱦᱮᱧ ᱪᱮᱫ ᱵᱟᱠᱷᱨᱟ ᱛᱮᱯᱮ ᱨᱳᱰ ᱯᱮ ᱡᱟᱢ ᱞᱮᱫᱟ? ᱟᱞᱮ ᱛᱮᱦᱮᱧ ᱫᱚ ᱪᱮᱫ, ᱥᱟᱨᱱᱟ ᱫᱷᱚᱨᱚᱢ ᱠᱳᱰ ᱨᱮᱱᱟᱜ ᱢᱟᱱᱭᱟᱛᱟ ᱵᱟᱭ ᱮᱢ ᱠᱟᱫ ᱞᱮᱭᱟ ᱥᱚᱨᱠᱟᱨ, ᱚᱱᱟ ᱠᱷᱟᱹᱛᱤᱨ ᱛᱮ, ᱢᱚᱛᱞᱚᱵ, ᱩᱱᱤ ᱞᱮ ᱵᱟᱛᱟᱣ ᱦᱚᱪᱚᱭᱟ, ᱚᱱᱟ ᱠᱷᱟᱹᱛᱤᱨ ᱛᱮ ᱨᱳᱰ ᱨᱮᱞᱮ ᱟᱬᱜᱚ ᱞᱮᱱᱟ᱾ ᱟᱪᱪᱷᱟ, ᱟᱯᱮᱭᱟᱜ ᱟᱨ ᱪᱮᱫ ᱠᱚ ᱢᱟᱝ ᱛᱟᱦᱮᱸ ᱞᱮᱱ ᱛᱟᱯᱮᱭᱟ ᱦᱟᱸᱜ? ᱟᱞᱮ, ᱢᱚᱛᱞᱚᱵ, ᱵᱤᱥᱮᱥ ᱫᱚ ᱥᱟᱨᱱᱟ ᱫᱷᱚᱨᱚᱢ ᱠᱳᱰ ᱜᱮ, ᱟᱨ ᱢᱚᱛᱞᱚᱵ ᱱᱚᱣᱟ ᱵᱷᱟᱨᱚᱛ ᱫᱤᱥᱚᱢ ᱨᱮ ᱦᱤᱱᱫᱩ ᱨᱟᱥᱴᱨ ᱢᱮᱱᱟᱜᱼᱟ, ᱛᱚ ᱚᱱᱟ ᱟᱹᱫᱤᱵᱟᱹᱥᱤ ᱨᱟᱥᱴᱨ ᱠᱟᱱᱟ᱾ ᱟᱪᱪᱷᱟ, ᱟᱨ ᱡᱮᱭᱥᱮ ᱠᱤ ᱦᱩᱭᱱᱟ, ᱟᱸᱡᱚᱢ ᱵᱟᱲᱟ ᱟᱠᱟᱫᱟᱹᱧ ᱠᱤ ᱡᱷᱟᱲᱠᱷᱚᱸᱰ ᱥᱟᱱᱛᱟᱲ ᱨᱟᱡᱽ ᱵᱷᱟᱥᱟ ᱵᱮᱱᱟᱣ, ᱱᱚᱣᱟ ᱵᱟᱠᱷᱨᱟ ᱛᱮ ᱟᱵᱮᱱ ᱪᱮᱫ ᱵᱮᱱ ᱢᱮᱱᱟ? ᱟᱹᱞᱤᱧ ᱫᱚ ᱱᱚᱣᱟ ᱵᱟᱠᱷᱨᱟ ᱫᱚ ᱱᱚᱣᱟ ᱜᱮᱞᱤᱧ ᱢᱮᱱᱟ ᱡᱮ ᱥᱚᱨᱠᱟᱨ ᱛᱚ ᱟᱡ ᱫᱚ ᱵᱟᱭ ᱢᱟᱱᱟᱣ ᱮᱫᱟ, ᱛᱚ ᱟᱵᱚ ᱵᱚᱱ ᱵᱟᱛᱟᱣ ᱦᱚᱪᱚᱭᱟ ᱟᱨ ᱱᱚᱰᱮ ᱫᱚ ᱥᱟᱱᱛᱟᱞᱤ ᱵᱷᱟᱥᱟ ᱵᱚᱱ ᱞᱟᱹᱜᱩ ᱦᱚᱪᱚᱭᱟ᱾ ᱪᱮᱫᱟᱜ ᱥᱮ ᱥᱟᱱᱛᱟᱞᱤ ᱵᱷᱟᱥᱟ ᱱᱚᱰᱮ ᱞᱟᱹᱜᱩ ᱞᱮᱠᱷᱟᱡ, ᱡᱤᱛᱱᱟ ᱱᱚᱰᱮ ᱥᱴᱩᱰᱮᱱᱴ ᱠᱚ ᱢᱮᱱᱟᱜ ᱠᱚᱣᱟ, ᱩᱱᱠᱩ ᱡᱟᱫᱟ ᱞᱟᱵᱷ ᱠᱚ ᱢᱮᱱᱟᱜᱼᱟ᱾ ᱟᱨ ᱟᱜᱮ ᱡᱮᱱᱟᱨᱮᱥᱚᱱ ᱨᱮ ᱢᱚᱛᱞᱚᱵ, ᱵᱮᱦᱛᱚᱨ ᱦᱩᱭᱩᱜ ᱛᱟᱠᱚ ᱢᱟ᱾ ᱦᱮᱸ, ᱵᱮᱦᱛᱚᱨ ᱦᱩᱭᱩᱜ ᱛᱟᱠᱚ ᱢᱟ᱾ ᱟᱪᱪᱷᱟ, ᱟᱨ ᱡᱟᱦᱟᱸ ᱛᱮᱦᱮᱧ ᱱᱚᱣᱟ ᱡᱟᱢ ᱨᱮ ᱵᱟᱝ ᱠᱚ ᱦᱮᱡ ᱞᱮᱱᱟ, ᱟᱵᱮᱱ ᱩᱱᱠᱩ ᱪᱮᱫ ᱵᱮᱱ ᱢᱮᱛᱟᱣ ᱠᱚᱣᱟ? ᱩᱱᱠᱩ ᱫᱚ ᱱᱤᱭᱟᱹ ᱜᱮᱞᱤᱧ ᱢᱮᱛᱟ ᱠᱚᱣᱟ ᱡᱮ ᱤᱱᱟᱹᱜ ᱯᱟᱲᱦᱟᱣ ᱠᱟᱛᱮ ᱦᱚᱸ ᱱᱚᱣᱟ ᱠᱚ ᱵᱟᱠᱚ ᱵᱩᱡᱽ ᱠᱟᱫᱟ, ᱵᱟᱠᱚ ᱦᱮᱡ ᱞᱮᱱᱟ, ᱛᱚ ᱩᱱᱠᱩ ᱵᱚᱠᱟ ᱜᱮᱭᱟ ᱠᱚ᱾ ᱟᱨ ᱵᱟᱠᱚ ᱵᱩᱡᱽ ᱠᱟᱫᱟ, ᱛᱚ ᱩᱱᱠᱩ ᱠᱚ ᱵᱩᱡᱽ ᱢᱟ᱾ ᱟᱨ ᱡᱚ ᱟᱜᱮ ᱟᱨᱚ ᱱᱚᱝᱠᱟ ᱜᱮ ᱟᱱᱫᱳᱞᱚᱱ ᱵᱟᱲᱟ ᱦᱩᱭᱩᱜᱼᱟ, ᱩᱱ ᱨᱮᱠᱚ ᱥᱮᱴᱮᱨᱚᱜ ᱢᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱱᱩᱠᱤᱱ ᱥᱟᱶᱛᱮ ᱱᱚᱝᱠᱟ ᱜᱟᱯᱟᱞᱢᱟᱨᱟᱣ ᱦᱩᱭᱱᱟ᱾ ᱟᱨ ᱱᱚᱜᱼᱚᱭ ᱱᱚᱝᱠᱟ ᱱᱩᱠᱤᱱ ᱠᱤᱱ ᱞᱟᱹᱭ ᱠᱮᱫᱟ, ᱡᱟᱦᱟᱸ ᱟᱹᱰᱤ ᱥᱟᱸᱜᱮ ᱦᱚᱲ ᱵᱟᱝ ᱠᱚ ᱦᱮᱡ ᱞᱮᱱᱟ, ᱥᱴᱩᱰᱮᱱᱴ ᱠᱚ, ᱛᱚ ᱱᱩᱠᱩ ᱠᱚᱦᱚᱸ ᱚᱱᱠᱟᱱ ᱠᱚᱦᱚᱸ ᱠᱚ ᱦᱤᱡᱩᱜ ᱢᱟ᱾ ᱱᱚᱣᱟ ᱱᱩᱠᱤᱱᱟᱜ ᱥᱟᱸᱫᱮᱥ ᱱᱚᱣᱟ ᱜᱮ ᱛᱟᱦᱮᱸ ᱞᱮᱱᱟ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱫᱚᱦᱲᱟ ᱛᱮ ᱡᱚᱦᱟᱨ ᱜᱮ᱾ ᱱᱩᱠᱤᱱ ᱧᱟᱢ ᱟᱠᱟᱱᱟ ᱠᱤᱱ, ᱛᱚ ᱱᱩᱠᱤᱱ ᱵᱚ ᱠᱩᱞᱤ ᱠᱤᱱᱟ ᱠᱤ ᱱᱩᱠᱤᱱ ᱪᱮᱫ ᱵᱟᱠᱷᱨᱟ ᱱᱚᱰᱮ ᱠᱤᱱ ᱦᱮᱡ ᱞᱮᱱᱟ᱾ ᱢᱟᱲᱟᱝ ᱡᱚᱦᱟᱨ ᱜᱮ᱾ ᱡᱚᱦᱟᱨ ᱜᱮ᱾ ᱟᱵᱮᱱᱟᱜ ᱧᱩᱛᱩᱢ? ᱥᱚᱦᱟᱱᱛᱤ᱾ ᱟᱵᱮᱱ? ᱟᱹᱞᱤᱧ ᱱᱚᱰᱮ ᱪᱟᱠᱟ ᱨᱳᱰ ᱡᱟᱢ᱾ ᱟᱪᱪᱷᱟ, ᱪᱮᱫ ᱞᱟᱹᱜᱤᱫ ᱵᱮᱱ ᱡᱟᱢ ᱞᱮᱫᱟ? ᱟᱹᱞᱤᱧ ᱥᱚᱨᱠᱟᱨ ᱴᱷᱮᱱ ᱠᱷᱚᱱ ᱢᱟᱝ ᱮᱫᱟᱞᱤᱧ ᱠᱤ ᱥᱟᱨᱱᱟ ᱠᱳᱰ ᱟᱞᱮ ᱮᱢ ᱧᱟᱢᱚᱜ ᱪᱟᱦᱮ᱾ ᱟᱪᱪᱷᱟ, ᱱᱩᱭ ᱱᱤᱝᱠᱟ ᱱᱩᱭ ᱥᱟᱶᱛᱮ ᱧᱟᱯᱟᱢ ᱦᱩᱭᱱᱟ᱾